ᱟᱸᱡᱚᱢ ᱛᱟᱵᱚᱱ ᱯᱮ, ᱛᱚᱵᱮᱧ ᱞᱟᱹᱭ ᱟᱯᱮ ᱠᱟᱱᱟ᱾ ᱠᱩᱲᱤ ᱦᱚᱲ ᱢᱤᱫᱴᱮᱡ ᱠᱟᱴᱟ ᱛᱩᱞ ᱠᱟᱛᱮ ᱪᱮᱫ ᱠᱚ ᱵᱷᱚᱨᱟᱣᱟ? ᱢᱤᱫᱴᱮᱡ ᱡᱟᱸᱜᱟ ᱛᱩᱞ ᱠᱟᱛᱮ ᱫᱚ ᱠᱩᱲᱤ ᱜᱤᱫᱽᱨᱟᱹ ᱠᱚ ᱫᱟᱹᱲ ᱦᱚᱪᱚᱜ ᱛᱟᱦᱮᱱᱟ᱾ ᱟᱸᱡᱚᱢ ᱠᱮᱫᱟᱢ? ᱛᱟᱨᱯᱚᱨᱮ ᱩᱰᱩᱝᱚᱜ᱾ ᱵᱚᱞᱮᱱ ᱠᱤ? ᱢᱟᱱᱮ ᱪᱮᱫ ᱮᱢ ᱢᱮᱱᱟ ᱵᱷᱟᱹᱭ, ᱪᱮᱫ ᱟᱨᱮᱢ ᱢᱮᱱᱟ? ᱢᱟᱥᱮ ᱢᱮᱱ ᱢᱮ᱾ ᱮᱢᱚᱱ ᱯᱨᱚᱥᱱᱚᱭ ᱠᱩᱞᱤᱭᱮᱫ ᱠᱚᱣᱟ ᱵᱟᱝ, ᱠᱩᱲᱤ ᱜᱤᱫᱽᱨᱟᱹ ᱡᱟᱸᱜᱟ ᱛᱩᱞ ᱠᱟᱛᱮ ᱪᱮᱫ ᱠᱤᱛ ᱠᱤᱛ ᱠᱚ ᱮᱱᱮᱡ, ᱚᱱᱟᱜᱮ ᱢᱤᱫᱴᱮᱡ ᱥᱤᱢᱯᱤᱞ ᱠᱟᱛᱷᱟ᱾ ᱥᱮ ᱫᱚ ᱵᱟᱝ ᱚᱱᱟ ᱯᱨᱚᱥᱱᱚᱢ ᱠᱩᱞᱤᱭᱮᱫ ᱠᱚᱣᱟ, ᱥᱟᱢᱟᱱᱱᱚ ᱵᱩᱫᱽᱫᱷᱤ ᱵᱟᱹᱱᱩᱜ ᱛᱟᱢᱟ? ᱠᱩᱲᱤ ᱜᱤᱫᱽᱨᱟᱹ ᱡᱟᱸᱜᱟ ᱛᱩᱞ ᱠᱟᱛᱮ, ᱟᱢ ᱛᱚ ᱮᱭ ᱠᱩᱲᱤ ᱜᱤᱫᱽᱨᱟᱹ ᱡᱚᱱᱢᱚ ᱠᱟᱱ ᱜᱮᱭᱟᱢ, ᱟᱢ ᱫᱚ ᱠᱤ ᱠᱤᱛ ᱠᱤᱛ ᱵᱟᱢ ᱠᱷᱮᱞ ᱟᱠᱟᱱᱟ? ᱥᱮ ᱫᱚ ᱵᱟᱝ ᱤᱭᱟᱹ ᱨᱮ, ᱤᱱᱥᱴᱟᱜᱨᱟᱢ ᱨᱮ ᱦᱮᱡ ᱠᱟᱛᱮ ᱟᱨᱮᱢ ᱠᱩᱞᱤᱭᱮᱫ ᱠᱚᱣᱟ ᱠᱚᱲᱟ ᱜᱤᱫᱽᱨᱟᱹ ᱡᱮ ᱡᱟᱸᱜᱟ ᱛᱩᱞ ᱠᱟᱛᱮ ᱠᱩᱲᱤ ᱜᱤᱫᱽᱨᱟᱹ ᱪᱮᱫ ᱠᱚ ᱪᱤᱠᱟᱹᱭᱟ? ᱠᱤᱛ ᱠᱤᱛ ᱵᱟᱹᱜᱤᱭᱟᱛᱮ ᱠᱩᱲᱤ ᱜᱤᱫᱽᱨᱟᱹ ᱡᱟᱸᱜᱟ ᱛᱩᱞ ᱠᱟᱛᱮ ᱠᱚ ᱫᱟᱹᱲ ᱦᱚᱪᱚᱜ ᱛᱟᱦᱮᱱᱟ᱾ ᱱᱚᱣᱟ ᱜᱮ ᱟᱢᱮᱢ ᱟᱸᱡᱚᱢ ᱦᱚᱪᱚᱜ ᱠᱟᱱᱟ ᱛᱚ? ᱟᱸᱡᱚᱢ ᱠᱮᱫᱟᱢ? ᱛᱟᱨᱯᱚᱨᱮ ᱩᱰᱩᱝᱚᱜ᱾ बड़ा हरामी हो बेटा। ᱛᱚ ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱤᱧ ᱡᱚᱛᱚ ᱦᱚᱲ ᱱᱟᱯᱟᱭ ᱜᱮ ᱢᱮᱱᱟᱜ ᱟᱠᱟᱫ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱥᱮ ᱡᱷᱟᱲ ᱯᱚᱠᱚᱢ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱟᱹᱜᱤᱫ᱾ ᱛᱮᱦᱮᱧᱟᱜ ᱵᱷᱤᱰᱤᱭᱳ ᱫᱚ ᱠᱷᱩᱵ ᱤᱱᱴᱟᱨᱮᱥᱴᱤᱝ ᱜᱮ ᱦᱩᱭᱩᱜᱼᱟ, ᱪᱮᱫᱟᱜ ᱥᱮ ᱛᱮᱦᱮᱧ ᱫᱚ ᱩᱱᱩᱭ ᱜᱮ ᱱᱚᱝᱠᱟ ᱠᱷᱟᱛᱟᱨᱱᱟᱠ ᱠᱷᱟᱛᱟᱨᱱᱟᱠ ᱵᱷᱤᱰᱤᱭᱳ ᱡᱩᱛ ᱠᱟᱛᱮ ᱟᱨ ᱤᱧ ᱚᱱᱠᱟ ᱜᱮ ᱨᱤᱯᱞᱟᱭ ᱤᱧ ᱮᱢᱟᱭᱟ᱾ ᱛᱚ ᱪᱚᱞᱚ ᱟᱨ ᱵᱮᱥᱤ ᱡᱷᱟᱲ ᱯᱚᱠᱚᱢ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱟᱹᱜᱤᱫ᱾ ᱱᱮᱛᱟᱨ ᱡᱩᱜᱽ ᱨᱮᱱ ᱠᱚᱲᱟ ᱡᱟᱦᱟᱸ ᱴᱷᱮᱡ ᱜᱮᱧ ᱧᱮᱞ ᱟᱠᱟᱫ ᱠᱚᱣᱟ, ᱠᱷᱟᱹᱞᱤ ᱱᱚᱸᱰᱮ ᱜᱮᱠᱚ ᱛᱩᱱᱩᱢᱟ᱾ ᱪᱮᱫᱟᱜ ᱪᱚ ᱵᱚᱞᱮ? ᱢᱟᱥᱮ ᱠᱚᱲᱟ, ᱤᱧ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱢᱟ, ᱟᱫᱚ ᱚᱱᱠᱟᱱᱟᱜ ᱵᱷᱤᱰᱤᱭᱳ ᱨᱮᱠᱤ ᱟᱢ ᱫᱚ ᱢᱚᱡᱽ ᱠᱟᱛᱷᱟ ᱢᱮᱱ ᱥᱟᱱᱟ ᱢᱮᱭᱟ? ᱟᱢ ᱡᱚᱠᱷᱚᱱ ᱠᱚᱲᱟ ᱜᱤᱫᱽᱨᱟᱹᱢ ᱧᱮᱞ ᱠᱮᱫᱮᱭᱟ, ᱞᱚ ᱮ ᱡᱚᱴᱮᱫ ᱠᱮᱫ ᱛᱟᱭᱟ, ᱛᱚᱠᱷᱚᱱ ᱜᱮᱛᱚᱢ ᱠᱩᱞᱤ ᱠᱮᱭᱟ ᱡᱮ ᱟᱢ ᱫᱚ ᱚᱱᱟ ᱚᱸᱰᱮ ᱫᱚ ᱥᱟᱨᱟᱫᱤᱱ ᱪᱮᱫ ᱮᱢ ᱡᱚᱴᱮᱫ ᱮᱫᱟ? ᱚᱱᱟ ᱵᱟᱝ ᱵᱟᱹᱜᱤ, ᱚᱱᱟ ᱵᱟᱝ ᱠᱩᱞᱤ ᱠᱟᱛᱮ ᱦᱟᱱᱮ ᱤᱱᱥᱴᱟᱜᱨᱟᱢ ᱨᱮᱢ ᱦᱮᱡ ᱠᱟᱱᱟ ᱟᱨ ᱮᱴᱟᱜ ᱦᱚᱲᱮᱢ ᱠᱩᱞᱤᱭᱮᱫ ᱠᱚᱣᱟ ᱡᱮ ᱠᱚᱲᱟ ᱜᱤᱫᱽᱨᱟᱹ ᱚᱸᱰᱮ ᱪᱮᱫ ᱠᱚ ᱡᱚᱴᱮᱫᱚᱜ ᱛᱟᱦᱮᱱᱟ᱾ ᱟᱢ ᱡᱚᱠᱷᱚᱱᱮᱢ ᱧᱮᱞ ᱠᱮᱫᱮᱭᱟ, ᱟᱢ ᱜᱮᱢ ᱢᱮᱱᱫᱟ ᱡᱮ ᱤᱧ ᱠᱚᱲᱟ ᱜᱤᱫᱽᱨᱟᱹᱧ ᱧᱮᱞ ᱵᱟᱲᱟ ᱟᱠᱟᱫ ᱠᱚᱣᱟ, ᱧᱮᱞ ᱵᱟᱲᱟ ᱟᱠᱟᱫ ᱠᱚᱣᱟ, ᱡᱟᱦᱟᱸᱭ ᱠᱚᱲᱟᱢ ᱧᱮᱞ ᱠᱮᱫᱮᱭᱟ ᱡᱮ ᱞᱚ ᱮ ᱡᱚᱴᱮᱫᱮ ᱠᱟᱱᱟ ᱥᱟᱨᱟᱫᱤᱱ, ᱛᱚ ᱩᱱᱤ ᱴᱷᱮᱱ ᱪᱟᱞᱟᱣ ᱠᱟᱛᱮ ᱫᱚᱢ ᱠᱩᱞᱤ ᱫᱟᱲᱮ ᱠᱮᱭᱟ ᱡᱮ ᱪᱤᱠᱟᱹ ᱞᱟᱹᱜᱤᱫ ᱞᱚ ᱮᱢ ᱤᱭᱟᱹᱭᱮᱫᱟ, ᱥᱟᱨᱟᱫᱤᱱᱮᱢ ᱡᱚᱴᱮᱫ ᱮᱫᱟ, ᱞᱚ ᱠᱤ ᱫᱟᱹᱲᱮᱫ ᱛᱟᱢᱟ ᱥᱮ ᱚᱱᱱᱚ ᱠᱤᱪᱷᱩ? ᱛᱚᱵᱮ ᱜᱮᱛᱚ ᱩᱱᱤ ᱫᱚᱭ ᱞᱟᱹᱭᱟᱢ ᱠᱮᱭᱟ ᱡᱮ ᱪᱤᱠᱟᱹ ᱞᱟᱹᱜᱤᱫ ᱞᱚ ᱥᱟᱨᱟᱫᱤᱱᱮ ᱡᱚᱴᱮᱫᱮ ᱠᱟᱱ ᱛᱟᱭᱟ᱾ ᱥᱮ ᱫᱚ ᱤᱱᱟᱹ ᱤᱱᱥᱴᱟᱜᱨᱟᱢ ᱨᱮ ᱦᱮᱡ ᱠᱟᱛᱮ ᱤᱭᱟᱹ ᱯᱨᱚᱥᱱᱚ ᱠᱩᱞᱤᱢ ᱫᱷᱩᱨᱟᱹᱣ ᱠᱟᱱᱟ, ᱥᱟᱨᱟᱫᱤᱱ ᱱᱚᱰᱮ ᱠᱚᱲᱟ ᱜᱤᱫᱽᱨᱟᱹ ᱪᱮᱫ ᱠᱚ ᱤᱭᱟᱹ, ᱟᱞᱮ ᱞᱮ ᱞᱟᱹᱭᱟᱢ ᱠᱟᱱᱟ᱾ ᱩᱱᱤ ᱵᱟᱢ ᱠᱩᱞᱤ ᱞᱮᱫᱮ ᱴᱷᱤᱠ ᱜᱮ, ᱤᱧ ᱞᱟᱹᱭᱟᱢ ᱠᱟᱱᱟ᱾ ᱟᱞᱮ ᱠᱚᱲᱟ ᱜᱤᱫᱽᱨᱟᱹ ᱫᱚ ᱫᱮᱫᱮᱲ ᱥᱟᱱᱟ ᱞᱮᱭᱟ, ᱚᱱᱟ ᱞᱟᱹᱜᱤᱫ ᱞᱚ ᱥᱟᱨᱟᱫᱤᱱᱮ ᱛᱤᱸᱜᱩᱱᱟ, ᱚᱱᱟ ᱞᱟᱹᱜᱤᱫ ᱜᱮ ᱥᱟᱨᱟᱫᱤᱱ ᱚᱸᱰᱮ ᱛᱤ ᱞᱮ ᱤᱫᱤᱭᱟ᱾ ᱵᱩᱡᱽ ᱠᱮᱫᱟᱢ? ᱯᱟᱹᱫᱽᱱᱤ ᱡᱚᱛᱚ ᱜᱮ ᱱᱚᱜᱼᱚ ᱱᱚᱝᱠᱟᱱᱟᱜ ᱯᱨᱚᱥᱱᱚ ᱨᱮᱫᱚ ᱪᱮᱫ ᱩᱛᱛᱚᱨᱮᱢ ᱮᱢᱟ ᱢᱟᱥᱮ? ᱡᱚᱛᱚ ᱦᱚᱲ ᱯᱮ ᱢᱮᱱᱟ ᱠᱷᱟᱨᱟᱯ ᱠᱷᱟᱨᱟᱯ ᱤᱭᱟᱹ ᱵᱷᱤᱰᱤᱭᱳᱢ ᱡᱩᱛ ᱮᱫᱟ᱾ ᱱᱚᱜᱼᱚ ᱱᱚᱝᱠᱟᱱᱟᱜ ᱯᱨᱚᱥᱱᱚ ᱨᱮᱫᱚ ᱪᱮᱫ ᱩᱛᱛᱚᱨᱮᱢ ᱮᱢᱟ ᱢᱟᱥᱮ? ᱟᱯᱮ ᱜᱮ ᱞᱟᱹᱭ ᱯᱮ᱾ ᱱᱚᱝᱠᱟᱱᱟᱜ ᱯᱨᱚᱥᱱᱚ ᱨᱮ ᱠᱤ ᱵᱷᱟᱹᱞᱤ ᱩᱛᱛᱚᱨ ᱮᱢ ᱥᱟᱱᱟ ᱢᱮᱭᱟ? ᱱᱤᱨᱞᱚᱡᱽᱡᱚ ᱮᱝᱲᱟᱝ ᱜᱮ ᱮᱱᱮᱡ ᱥᱟᱨᱟᱫᱤᱱᱮ ᱢᱮᱱᱫᱟ ᱠᱚᱲᱟ ᱜᱤᱫᱽᱨᱟᱹ ᱚᱸᱰᱮ ᱪᱤᱠᱟ ᱞᱟᱹᱜᱤᱫ? ᱠᱩᱞᱤ ᱠᱮᱭᱟᱢ ᱛᱚ, ᱡᱚᱠᱷᱚᱱ ᱩᱱᱤ ᱠᱩᱲᱤ ᱡᱟᱦᱟᱸᱭ ᱠᱚᱲᱟᱢ ᱧᱮᱞ ᱠᱮᱫᱮ ᱚᱸᱰᱮ ᱛᱤ ᱤᱫᱤᱭᱮᱫᱟ, ᱩᱱᱤ ᱜᱮᱢ ᱠᱩᱞᱤ ᱠᱮᱭᱟ᱾ নিঃসন্দেহে তুই ঠিক কথা বলেছিস। ᱟᱢ ᱚᱱᱠᱟ ᱦᱮᱡᱮᱡ ᱵᱮᱡᱮᱡ ᱮᱢ ᱠᱩᱞᱤᱭᱮᱫ ᱠᱚᱣᱟ, ᱮᱵᱟᱨ ᱟᱢᱤᱧ ᱠᱩᱞᱤ ᱞᱮᱢ ᱜᱮᱥᱮ, ᱠᱚᱲᱟ ᱜᱤᱫᱽᱨᱟᱹ ᱫᱚᱢ ᱠᱩᱞᱤᱭᱮᱫ ᱠᱚᱣᱟ, ᱠᱚᱲᱟ ᱜᱤᱫᱽᱨᱟᱹ ᱥᱟᱨᱟᱫᱤᱱ ᱦᱟᱸᱰᱮ ᱛᱤ ᱪᱤᱠᱟ ᱞᱟᱹᱜᱤᱫ ᱠᱚ? ᱮᱵᱟᱨ ᱟᱢ ᱟᱹᱭᱢᱟᱹᱭ ᱡᱚᱱᱢᱚ ᱠᱟᱱᱟ, ᱮᱵᱟᱨ ᱟᱢ ᱞᱟᱹᱭ ᱢᱮᱥᱮ, ᱟᱢ ᱥᱟᱨᱟᱫᱤᱱ ᱦᱟᱸᱰᱮ ᱛᱤ ᱪᱤᱠᱟᱹ ᱞᱟᱹᱜᱤᱫ ᱮᱢ ᱤᱫᱤᱭᱮᱫ ᱛᱟᱦᱮᱱᱟ? ᱟᱞᱮ ᱦᱚᱸᱛᱚ ᱤᱭᱟᱹ ᱫᱚ, ᱢᱟᱱᱮ ᱯᱨᱚᱥᱱᱚ ᱤᱭᱟᱹᱜ ᱛᱟᱞᱮ ᱜᱮᱭᱟ ᱡᱮ ᱪᱤᱠᱟᱹ ᱞᱟᱹᱜᱤᱫ ᱠᱩᱲᱤ ᱜᱤᱫᱽᱨᱟᱹ ᱦᱟᱸᱰᱮ ᱛᱤ ᱠᱚ ᱤᱫᱤᱭᱟ᱾ ᱢᱟ ᱮᱵᱟᱨ ᱟᱢ ᱯᱟᱹᱨᱤ ᱞᱟᱹᱭ ᱢᱮ, ᱢᱤᱫᱴᱮᱡ ᱥᱚᱨᱴ ᱵᱷᱤᱰᱤᱭᱳ ᱡᱩᱛ ᱠᱟᱛᱮ, ᱠᱟᱹᱴᱤᱡ ᱯᱟᱨᱟᱝ ᱜᱮ ᱞᱟᱹᱭ ᱢᱮ, ᱠᱤᱱᱛᱩ ᱞᱟᱹᱭ ᱢᱮ᱾ ᱱᱟᱹᱝᱴᱤ ᱜᱮ ᱱᱮᱜ ᱮᱢ, ᱦᱚᱲ ᱫᱚᱢ ᱠᱩᱞᱤᱭᱮᱫ ᱠᱚᱣᱟ, ᱟᱢ ᱚᱠᱚᱭ ᱠᱩᱞᱤ ᱢᱮᱭᱟ? ᱵᱟᱹᱪᱠᱟᱹᱨ ᱮᱸᱜᱽᱲᱟᱝ ᱜᱮ ᱱᱮᱜ ᱮᱢ᱾ ᱱᱚᱝᱠᱟ ᱰᱷᱮᱢᱱᱤ ᱰᱷᱮᱢᱱᱤ ᱵᱷᱤᱰᱤᱭᱳᱢ ᱡᱩᱛ ᱠᱟᱛᱮ ᱱᱚᱝᱠᱟᱱ ᱜᱮ ᱰᱷᱮᱢᱱᱟ ᱰᱷᱮᱢᱱᱟ ᱨᱤᱯᱞᱟᱭᱢ ᱧᱟᱢᱟ, ᱵᱩᱡᱽ ᱠᱮᱫᱟᱢ? ᱟᱨ ᱱᱟᱛᱮ ᱡᱚᱠᱷᱚᱱ ᱠᱚ ᱨᱳᱥᱴ ᱢᱮᱭᱟ ᱛᱚᱠᱷᱚᱱ ᱫᱚ ᱢᱮᱱᱫᱟ, "ᱤᱧ ᱫᱚ ᱟᱞᱚᱯᱮ ᱨᱳᱥᱴᱤᱧᱟ, ᱟᱹᱰᱤ ᱠᱷᱟᱨᱟᱯ ᱤᱧ ᱟᱹᱭᱠᱟᱹᱣ ᱮᱫᱟ᱾" ᱡᱚᱠᱷᱚᱱ ᱱᱚᱝᱠᱟᱱᱟᱜ ᱰᱷᱮᱢᱱᱟ ᱰᱷᱮᱢᱱᱟ ᱵᱷᱤᱰᱤᱭᱳᱢ ᱡᱩᱛ ᱛᱚᱠᱷᱚᱱ ᱠᱷᱟᱨᱟᱯ ᱵᱟᱢ ᱟᱹᱭᱠᱟᱹᱣᱟ? ᱵᱟᱝ, ᱛᱚᱠᱷᱚᱱ ᱫᱚ ᱢᱚᱡᱟ ᱜᱮᱢ ᱟᱹᱭᱠᱟᱹᱣᱟ, ᱵᱟᱝ? ᱟᱨ ᱡᱚᱠᱷᱚᱱ ᱠᱚ ᱨᱳᱥᱴ ᱢᱮᱭᱟ ᱛᱚᱠᱷᱚᱱ ᱫᱚ ᱱᱤᱰᱷᱤ ᱡᱩᱞᱟᱜ ᱛᱟᱢᱟ, ᱛᱚᱠᱷᱚᱱ ᱫᱚ ᱢᱮᱱᱟ, "ᱟᱞᱚᱯᱮ ᱨᱳᱥᱴᱤᱧᱟ, ᱤᱧ ᱫᱚ ᱠᱷᱟᱨᱟᱯ ᱜᱤᱧ ᱟᱹᱭᱠᱟᱹᱣ ᱮᱫᱟ᱾" ᱱᱚᱝᱠᱟᱱᱟᱜ ᱵᱷᱤᱰᱤᱭᱳᱢ ᱡᱩᱛ ᱠᱷᱟᱡ ᱫᱚᱠᱚ ᱨᱳᱥᱴ ᱜᱮᱭᱟ ᱛᱚ, ᱰᱚᱵᱚᱞ ᱢᱤᱱᱤᱝ, ᱰᱚᱵᱚᱞ ᱢᱤᱱᱤᱝ ᱵᱷᱤᱰᱤᱭᱳᱢ ᱡᱩᱛᱟ, ᱟᱨ ᱱᱟᱛᱮ ᱢᱮᱱᱟ, "ᱵᱟᱝ ᱠᱚ ᱨᱳᱥᱴᱤᱧᱟ", ᱚᱱᱟ ᱫᱚ ᱵᱟᱝ ᱦᱩᱭᱩᱜᱼᱟ᱾ ᱟᱞᱮ ᱨᱳᱥᱴᱟᱨ ᱫᱚ ᱡᱚᱛᱚ ᱴᱷᱮᱡ ᱜᱮ ᱱᱚᱡᱚᱨ ᱛᱟᱦᱮᱱ ᱛᱟᱞᱮᱭᱟ, ᱡᱟᱦᱟᱸᱭ ᱴᱷᱮᱡ ᱜᱮ ᱱᱚᱝᱠᱟ ᱴᱷᱟᱹᱨᱠᱟᱹ ᱴᱷᱟᱹᱨᱠᱟᱹ ᱵᱷᱤᱰᱤᱭᱳ ᱠᱚ ᱡᱩᱛᱟ, ᱩᱱᱤ ᱜᱮᱞᱮ ᱨᱳᱥᱴᱮᱭᱟ, ᱪᱟᱦᱮ ᱩᱱᱤ ᱢᱚᱡᱮ ᱟᱹᱭᱠᱟᱹᱣ ᱟᱨ ᱵᱟᱹᱲᱤᱡ ᱮ ᱟᱹᱭᱠᱟᱹᱣ᱾ কথা কি ক্লিয়ার না ভেজাল আছে? ᱠᱚᱲᱟ ᱠᱚ, ᱪᱮᱫ ᱡᱤᱱᱤᱥ ᱢᱮᱱᱟᱜᱼᱟ ᱢᱮᱱᱛᱮ ᱠᱚᱲᱟ ᱴᱷᱮᱡ, ᱠᱟᱹᱴᱤᱡ ᱨᱮᱦᱚᱸ ᱞᱟᱹᱴᱩ ᱨᱮᱦᱚᱸ, ᱡᱮ ᱵᱚᱞᱮ ᱠᱩᱲᱤ ᱦᱚᱲ ᱫᱚ ᱦᱟᱛᱟᱣ ᱛᱮᱜᱮ ᱦᱩᱭᱩᱜ ᱛᱟᱠᱚᱣᱟ? ᱚᱱᱟ ᱫᱚ ᱦᱩᱭᱩᱜ ᱠᱟᱱᱟ ᱠᱚᱲᱟ ᱜᱤᱫᱽᱨᱟᱹᱣᱟᱜ ᱞᱚᱡ᱾ ᱠᱚᱲᱟ ᱜᱤᱫᱽᱨᱟᱹᱣᱟᱜ ᱞᱚᱡ ᱫᱚ ᱠᱩᱲᱤ ᱜᱤᱫᱽᱨᱟᱹ ᱫᱚ ᱦᱟᱛᱟᱣ ᱜᱮ ᱦᱩᱭᱩᱜ ᱛᱟᱠᱚᱣᱟ, ᱰᱟᱺᱜᱩᱣᱟᱹ ᱨᱮᱦᱚᱸ ᱟᱨ ᱦᱟᱱᱮ ᱡᱟᱶᱟᱭ ᱠᱟᱛᱮ ᱦᱚᱸ᱾ ᱠᱚᱲᱟ ᱜᱤᱫᱽᱨᱟᱹᱣᱟᱜ ᱞᱚᱡ ᱫᱚ ᱦᱟᱛᱟᱣ ᱜᱮ ᱦᱩᱭᱩᱜ ᱛᱟᱭᱟ, ᱠᱟᱹᱴᱤᱡ ᱨᱮᱦᱚᱸ ᱞᱟᱹᱴᱩ ᱨᱮᱦᱚᱸ ᱠᱚᱲᱟ ᱜᱤᱫᱽᱨᱟᱹᱣᱟᱜ ᱞᱚᱡ ᱫᱚ ᱦᱟᱛᱟᱣ ᱜᱮ ᱦᱩᱭᱩᱜ ᱛᱟᱭᱟ, ᱵᱩᱡᱽ? ᱱᱚᱣᱟ ᱜᱮ ᱛᱚ ᱟᱢᱮᱢ ᱟᱸᱡᱚᱢ ᱦᱚᱪᱚᱢ ᱠᱷᱚᱡᱚᱜ ᱠᱟᱱ ᱛᱟᱦᱮᱱᱟ, ᱢᱟᱧ ᱞᱟᱹᱭᱟᱫ ᱢᱮᱭᱟ ᱠᱷᱩᱞᱞᱟᱹᱢ ᱠᱷᱩᱞᱞᱟᱹ᱾ ᱱᱟᱹᱝᱴᱤ ᱡᱚᱛᱚ ᱜᱮ ᱰᱷᱮᱝᱱᱟ ᱢᱟ ᱵᱷᱤᱰᱤᱭᱳ ᱨᱮᱭᱟᱜ, ᱢᱟᱱᱮ ᱰᱚᱵᱚᱞ ᱢᱤᱱᱤᱝ ᱵᱷᱤᱰᱤᱭᱳ ᱡᱩᱛ ᱨᱮ ᱢᱤᱫᱴᱮᱱ ᱞᱤᱢᱤᱴ ᱛᱟᱦᱮᱱᱟ ᱵᱷᱟᱭ, ᱱᱩᱭ ᱡᱚᱛᱚ ᱞᱤᱢᱤᱴ ᱮ ᱚᱛᱤᱠᱨᱚᱢ ᱮᱫᱟ᱾ ᱰᱷᱮᱢᱱᱤ ᱜᱮ ᱱᱮᱜ ᱱᱟᱛᱮ ᱫᱚ ᱯᱨᱚᱥᱱᱚᱧ ᱠᱩᱞᱤ ᱯᱮᱭᱟ, ᱠᱩᱫᱩᱢᱮᱢ ᱠᱩᱞᱤ ᱠᱚ ᱛᱷᱚᱲᱟ ᱢᱚᱡᱽ ᱧᱚᱜ ᱜᱮ ᱠᱩᱫᱩᱢ ᱠᱩᱞᱤ ᱠᱚᱢ, ᱱᱟᱛᱮ ᱢᱤᱫᱴᱮᱱ ᱯᱨᱚᱥᱱᱚᱧ ᱠᱩᱞᱤ ᱯᱮᱭᱟ, ᱚᱱᱠᱟ ᱰᱚᱵᱚᱞ ᱢᱤᱱᱤᱝ, ᱰᱚᱵᱚᱞ ᱢᱤᱱᱤᱝ ᱯᱨᱚᱥᱱᱚᱢ ᱠᱩᱞᱤᱭᱮᱫ ᱠᱚᱣᱟ᱾ ᱱᱟᱹᱝᱴᱤ ᱡᱚᱛᱚ, ᱱᱚᱣᱟ ᱫᱚ ᱯᱨᱚᱥᱱᱚ ᱦᱩᱭᱱᱟ? ᱱᱚᱣᱟ ᱫᱚ ᱴᱷᱟᱹᱨᱠᱤ ᱜᱤᱨᱤ ᱦᱩᱭᱱᱟ᱾ ᱤᱱᱥᱴᱟᱜᱨᱟᱢ ᱨᱮ ᱴᱷᱟᱹᱨᱠᱤ ᱜᱤᱨᱤ ᱪᱷᱚᱲᱟᱣ ᱮᱢ ᱦᱮᱡ ᱟᱠᱟᱱᱟ, ᱰᱷᱮᱢᱱᱤ ᱡᱚᱛᱚ ᱜᱮ ᱱᱮᱜ᱾ तुम्हें शर्म है कुछ? ᱠᱷᱩᱵ ᱮᱠᱫᱚᱢ ᱥᱟᱹᱵᱟᱹᱥᱚᱜ ᱠᱟᱱᱟ, ᱠᱷᱩᱵ ᱮᱠᱫᱚᱢ ᱵᱷᱟᱹᱞᱤ ᱵᱷᱟᱹᱞᱤ ᱵᱷᱤᱰᱤᱭᱳᱢ ᱡᱩᱛ ᱫᱟ, ᱱᱟᱹᱝᱴᱤ ᱡᱚᱛᱚ ᱜᱮ ᱱᱮᱜ᱾ ᱱᱟᱛᱮ ᱰᱚᱵᱚᱞ ᱢᱤᱱᱤᱝ, ᱰᱚᱵᱚᱞ ᱢᱤᱱᱤᱝ ᱤᱭᱟᱹᱭ ᱡᱩᱛ ᱮᱫᱟ, ᱵᱷᱤᱰᱤᱭᱳᱭ ᱡᱩᱛ ᱫᱟ, ᱠᱷᱩᱵ ᱮᱠᱫᱚᱢ ᱠᱤᱨᱛᱟᱯ ᱮᱫᱟ, ᱨᱟᱹᱱᱰᱤ ᱡᱚᱛᱚ ᱜᱮ ᱱᱮᱜ᱾ ᱤᱧ ᱫᱚ ᱵᱷᱟᱹᱭ ᱡᱟᱦᱟᱸᱭ ᱜᱮᱧ ᱧᱟᱢ ᱠᱚᱣᱟ ᱚᱱᱠᱟ ᱰᱚᱵᱚᱞ ᱢᱤᱱᱤᱝ ᱤᱭᱟᱹ ᱜᱮ ᱱᱚᱝᱠᱟ ᱜᱮᱧ ᱮᱜᱮᱨ ᱠᱚᱣᱟ᱾ ᱟᱢ ᱫᱚ ᱵᱷᱟᱹᱞᱤᱢ ᱟᱹᱭᱠᱟᱹᱣᱟ, ᱠᱷᱟᱨᱟᱯ ᱮᱢ ᱟᱹᱭᱠᱟᱹᱣᱟ, ᱤᱧᱟᱹᱜ ᱵᱷᱤᱰᱤᱭᱳ ᱧᱮᱞ ᱠᱟᱛᱮ ᱫᱚ ᱤᱭᱟᱹ ᱠᱷᱟᱨᱟᱯ ᱟᱹᱭᱠᱟᱹᱣ ᱠᱟᱛᱮ ᱫᱚ ᱪᱮᱫ ᱵᱟᱝ ᱦᱩᱭᱩᱜᱼᱟ᱾ ᱛᱷᱚᱲᱟ ᱥᱩᱫᱷᱨᱟᱹᱜ ᱢᱮ, ᱵᱩᱲᱦᱤ ᱟᱹᱭᱢᱟᱹᱭᱮᱢ, ᱵᱩᱲᱦᱤ ᱮᱢ ᱫᱩᱲᱩᱵᱚᱜ ᱠᱟᱱᱟ, ᱚᱱᱠᱟ ᱰᱷᱮᱢᱱᱤ ᱰᱷᱮᱢᱱᱤ ᱵᱷᱤᱰᱤᱭᱳᱢ ᱡᱩᱛ ᱫᱟ, ᱱᱟᱥᱮᱱᱟᱜ ᱦᱚᱸ ᱵᱤᱵᱮᱪᱚᱱᱟ ᱵᱟᱹᱱᱩᱜ ᱛᱟᱢᱟ? ᱛᱟᱨᱯᱚᱨᱮ ᱚᱲᱟᱜ ᱨᱮᱱ ᱦᱚᱲ ᱠᱚ ᱧᱮᱞ ᱠᱷᱟᱡ ᱪᱮᱫ ᱠᱚ ᱢᱮᱱᱟ? বলতে পারবো না। ᱵᱷᱤᱰᱤᱭᱳᱢ ᱡᱩᱛᱮᱫ ᱜᱮ ᱛᱷᱚᱲᱟ ᱢᱚᱡᱽ ᱧᱚᱜ ᱡᱩᱛ ᱢᱮ, ᱯᱨᱚᱥᱱᱚ ᱨᱮᱭᱟᱜ ᱵᱷᱤᱰᱤᱭᱳ ᱜᱮᱢ ᱡᱩᱛ ᱫᱟ, ᱛᱟᱦᱞᱮ ᱛᱷᱚᱲᱟ ᱢᱚᱡᱽ ᱧᱚᱜ ᱵᱷᱟᱹᱞᱤ ᱵᱷᱟᱹᱞᱤ ᱠᱚᱥᱪᱮᱱ ᱠᱚᱢ, ᱡᱤᱠᱮ ᱠᱚ, ᱠᱩᱫᱩᱢ ᱠᱚ, ᱚᱱᱟ ᱠᱚ ᱠᱩᱞᱤ ᱠᱚ, ᱥᱮ ᱫᱚ ᱵᱟᱝ ᱰᱚᱵᱚᱞ ᱢᱤᱱᱤᱝ, ᱰᱚᱵᱚᱞ ᱢᱤᱱᱤᱝ ᱯᱨᱚᱥᱱᱚᱢ ᱫᱷᱩᱨᱟᱹᱣ ᱮᱲᱟ ᱠᱟᱱ᱾ ᱱᱟᱹᱝᱴᱤ ᱡᱚᱛᱚ ᱜᱮ ᱱᱮᱜ ᱮᱢ ᱛᱷᱚᱲᱟ ᱠᱚᱥᱪᱮᱱ ᱠᱚ ᱠᱩᱞᱤᱭᱮᱫ ᱠᱚ ᱛᱷᱚᱲᱟ ᱢᱚᱡᱽ ᱧᱚᱜ ᱠᱩᱞᱤ ᱠᱚᱢ, ᱡᱟᱛᱮ ᱢᱚᱡᱽ ᱜᱮ ᱤᱭᱟᱹ, ᱢᱚᱡᱽ ᱜᱮ ᱨᱤᱯᱞᱟᱭ ᱠᱚ ᱮᱢᱟᱢ ᱠᱚᱢᱮᱱᱴ ᱵᱚᱠᱥ ᱨᱮ᱾ ᱠᱚᱢᱮᱱᱴ ᱵᱚᱠᱥ ᱮᱢ ᱧᱮᱞ ᱠᱟᱫᱟ ᱰᱷᱮᱢᱱᱤ ᱜᱮ ᱪᱮᱫ ᱞᱮᱠᱟ ᱨᱤᱯᱞᱟᱭ ᱠᱚ ᱮᱢᱟᱢ ᱛᱟᱦᱮᱱᱟ? ᱰᱷᱮᱨ ᱢᱮᱱᱤ ᱪᱚᱛᱚᱜ ᱠᱟᱱᱮ ᱮᱢ᱾ ᱨᱤᱯᱞᱟᱭ ᱵᱚᱠᱥ ᱡᱟᱹᱱᱤᱡ, ᱚᱱᱟ ᱠᱚᱢᱮᱱᱴ ᱵᱚᱠᱥ ᱡᱟᱹᱱᱤᱡ ᱵᱚᱛᱚᱨ ᱛᱮ ᱡᱟᱹᱱᱤᱡ ᱵᱟᱢ ᱡᱷᱤᱡᱟ, ᱩᱱᱟᱹᱜ ᱠᱷᱟᱛᱟᱨᱱᱟᱠ ᱠᱷᱟᱛᱟᱨᱱᱟᱠ ᱨᱤᱯᱞᱟᱭ ᱠᱚ ᱮᱢ ᱟᱠᱟᱫ ᱢᱮᱭᱟ᱾ ᱱᱟᱹᱝᱴᱤ ᱪᱚᱛᱚᱜ ᱠᱟᱱᱮ ᱮᱢ᱾ ᱱᱟᱛᱮ ᱤᱭᱟᱹᱢ ᱠᱩᱞᱤᱭᱮᱫ ᱠᱚᱣᱟ, ᱱᱚᱢᱵᱚᱨᱤᱧ ᱮᱢᱟ ᱯᱮᱭᱟ, ᱤᱭᱟᱹᱧ ᱮᱢᱟ ᱯᱮᱭᱟ, ᱰᱷᱮᱢᱱᱤ ᱪᱚᱛᱚᱜ ᱠᱟᱱᱮ ᱮᱢ᱾ ᱱᱚᱰᱮ ᱨᱟᱹᱱᱰᱤ ᱠᱷᱟᱱᱟᱢ ᱡᱷᱤᱡ ᱟᱠᱟᱫᱟ, ᱫᱳᱜᱽᱞᱤ ᱪᱚᱛᱚᱜ ᱠᱟᱱᱮ ᱮᱢ᱾ ᱟᱞᱚ ᱢᱚᱪᱟ ᱟᱞᱚᱢ ᱤᱭᱟᱹᱭ ᱛᱤᱧᱟ ᱦᱟᱸᱜ, ᱮᱠᱫᱚᱢ ᱠᱷᱟᱨᱟᱯ ᱜᱤᱧ ᱟᱹᱭᱠᱟᱹᱣ ᱮᱫᱟ᱾ ᱛᱚ ᱡᱟᱦᱟᱸ ᱛᱤᱱᱟᱹᱜ ᱫᱚ ᱱᱚᱰᱮ ᱯᱚᱨᱡᱚᱱᱛᱚ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ, ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ, ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱛᱚ ᱯᱮ ᱫᱟᱵᱟᱣᱟ, ᱡᱟᱛᱮ ᱱᱚᱝᱠᱟᱱᱟᱜ ᱵᱷᱤᱰᱤᱭᱳ ᱡᱚᱛᱚ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱮᱴᱟᱜ ᱵᱷᱤᱰᱤᱭᱳ, ᱛᱚᱛᱚ ᱠᱚ ᱞᱟᱹᱜᱤᱫ ᱫᱚ ᱴᱟᱴᱟ᱾